ᱥᱟᱱᱛᱷᱟᱞ ᱠᱚᱲᱟ ᱧᱟᱢ ᱠᱮᱫᱟᱭ ᱫᱷᱳᱠᱟ ᱟᱨᱮ ᱫᱮᱡ ᱮᱱᱟ ᱡᱤᱭᱳ ᱴᱟᱣᱟᱨ ᱨᱮ᱾ ᱜᱟᱛᱮ ᱠᱚ, ᱱᱚᱣᱟ ᱜᱷᱚᱴᱱᱟ ᱟᱠᱟ ᱨᱮᱱᱟᱜ ᱠᱟᱱᱟ, ᱪᱮᱫ ᱢᱟᱢᱞᱟ ᱠᱟᱱᱟ, ᱫᱮᱞᱟ ᱛᱮᱦᱮᱧᱟᱜ ᱱᱚᱣᱟ ᱵᱷᱤᱰᱤᱭᱳ ᱨᱮ ᱰᱤᱴᱮᱞ ᱛᱮ ᱵᱟᱲᱟᱭ ᱨᱮᱱᱟᱜ ᱵᱚᱱ ᱠᱳᱥᱤᱥᱟ᱾ ᱜᱟᱛᱮ ᱠᱚ, ᱥᱳᱞᱮ ᱯᱷᱤᱞᱢ ᱨᱮᱱᱟᱜ ᱚᱱᱟ ᱥᱤᱱ ᱢᱟ ᱡᱚᱛᱚ ᱦᱚᱲ ᱯᱮ ᱫᱤᱥᱟᱹᱭᱮᱫ ᱜᱮᱭᱟ, ᱡᱟᱦᱟᱸ ᱨᱮ ᱱᱩᱭ ᱵᱤᱨᱩ, ᱡᱟᱦᱟᱸ ᱫᱚ ᱵᱟᱥᱚᱱᱛᱤ ᱧᱟᱢᱮ ᱠᱷᱟᱹᱛᱤᱨ ᱛᱮ ᱢᱤᱫᱴᱮᱡ ᱫᱟᱜ ᱴᱟᱝᱠᱤ ᱨᱮ ᱫᱮᱡ ᱠᱟᱛᱮ ᱟᱹᱰᱤ ᱡᱟᱹᱥᱛᱤ ᱦᱟᱭ ᱵᱷᱳᱞᱴᱮᱡᱽ ᱰᱨᱟᱢᱟᱭᱮᱫᱟᱭ᱾ ᱡᱟᱥᱴ ᱱᱚᱝᱠᱟ ᱜᱮ ᱫᱩᱢᱠᱟ ᱨᱮᱱᱟᱜ ᱢᱟᱥᱟᱞᱤᱭᱟ ᱛᱷᱟᱱᱟ ᱚᱱᱛᱚᱨᱜᱚᱛ ᱢᱤᱫᱴᱮᱡ ᱟᱛᱳ ᱢᱮᱱᱟᱜᱼᱟ, ᱡᱟᱦᱟᱸ ᱟᱛᱳ ᱨᱮᱱᱟᱜ ᱧᱩᱛᱩᱢ ᱫᱚ ᱠᱟᱱᱟ ᱥᱟᱜᱽᱵᱟᱲᱤ᱾ ᱟᱨ ᱱᱚᱣᱟ ᱥᱟᱜᱽᱵᱟᱲᱤ ᱟᱛᱳ ᱨᱮ ᱢᱤᱫᱴᱮᱡ ᱱᱚᱝᱠᱟ ᱜᱮ ᱦᱟᱭ ᱵᱷᱳᱞᱴᱮᱡᱽ ᱰᱨᱟᱢᱟ ᱧᱮᱞ ᱧᱟᱢ ᱠᱟᱱᱟ, ᱡᱟᱦᱟᱸ ᱨᱮᱫᱚ ᱢᱤᱫᱴᱮᱡ ᱥᱟᱱᱛᱷᱟᱞ ᱠᱚᱲᱟ ᱫᱩᱞᱟᱹᱲ ᱨᱮ ᱫᱷᱳᱠᱟᱭ ᱧᱟᱢ ᱠᱮᱫ ᱠᱷᱟᱹᱛᱤᱨ ᱛᱮ ᱴᱟᱣᱟᱨ ᱨᱮ ᱫᱮᱡ ᱮᱱᱟᱭ ᱟᱨ ᱚᱸᱰᱮ ᱠᱷᱚᱱ ᱡᱚᱛᱚ ᱦᱚᱲᱮ ᱢᱮᱛᱟᱣ ᱠᱚ ᱠᱟᱱᱟ, "ᱱᱤᱛ ᱱᱚᱸᱰᱮ ᱠᱷᱚᱱ ᱜᱤᱧ ᱫᱚᱱᱟ᱾" ᱜᱟᱛᱮ ᱠᱚ, ᱫᱮᱞᱟ ᱱᱚᱣᱟ ᱜᱷᱚᱴᱱᱟ ᱠᱮ ᱵᱟᱨᱮ ᱛᱮ ᱰᱤᱴᱮᱞ ᱛᱮᱵᱚᱱ ᱵᱟᱲᱟᱭ ᱨᱮᱱᱟᱜ ᱵᱚᱱ ᱠᱳᱥᱤᱥᱟ᱾ ᱫᱟᱨᱟᱥᱚᱞ ᱱᱩᱭᱟᱜ ᱧᱩᱛᱩᱢ ᱫᱚ ᱦᱩᱭᱩᱜ ᱠᱟᱱᱟ ᱨᱟᱠᱷᱤᱥᱟᱞ ᱢᱩᱨᱢᱩ᱾ ᱜᱟᱛᱮ ᱠᱚ, ᱱᱩᱭ ᱫᱚ ᱥᱤᱨᱤᱯ ᱢᱤᱫᱴᱮᱡ ᱥᱟᱱᱛᱷᱟᱞ ᱠᱚᱲᱟ ᱫᱚ ᱵᱟᱝ, ᱱᱩᱭ ᱫᱚ ᱢᱤᱫᱴᱮᱡ ᱵᱟᱵᱟ ᱟᱨ ᱵᱚᱱ ᱢᱮᱱ ᱫᱟᱲᱮᱭᱟᱜᱼᱟ ᱢᱤᱫᱴᱮᱡ ᱦᱟᱥᱵᱮᱱᱰ ᱦᱚᱸ ᱠᱟᱱᱟᱭ, ᱡᱟᱦᱟᱸ ᱫᱚ ᱱᱩᱱ ᱢᱟᱨᱟᱝ ᱡᱤᱢᱢᱮᱣᱟᱨᱤ ᱛᱟᱦᱮᱱ ᱛᱩᱞᱩᱡ ᱟᱡ ᱪᱮᱛᱟᱱ ᱨᱮ ᱯᱷᱤᱨ ᱵᱷᱤ ᱱᱚᱝᱠᱟᱱᱟᱜ ᱠᱟᱫᱟᱢ ᱪᱮᱠᱟᱭ ᱩᱴᱷᱟᱹᱣ ᱠᱮᱫᱟ? ᱫᱮᱞᱟ ᱱᱚᱣᱟ ᱵᱟᱲᱟᱭ ᱨᱮᱱᱟᱜ ᱵᱚᱱ ᱠᱳᱥᱤᱥᱟ᱾ ᱫᱟᱨᱟᱥᱚᱞ ᱠᱟᱛᱷᱟ ᱫᱚ ᱱᱚᱝᱠᱟ ᱠᱟᱱᱟ, ᱵᱷᱟᱞᱮ ᱦᱤ ᱱᱩᱭ ᱫᱚ ᱵᱟᱯᱞᱟ ᱠᱚᱲᱟ ᱠᱟᱱᱟᱭ, ᱵᱷᱟᱞᱮ ᱦᱤ ᱱᱩᱭ ᱫᱚ ᱵᱟᱨᱭᱟ ᱜᱤᱫᱽᱨᱟᱹ ᱨᱮᱱ ᱵᱟᱵᱟ ᱠᱟᱱᱟᱭ, ᱞᱮᱠᱤᱱ ᱡᱟᱦᱟᱸ ᱟᱠᱚᱣᱟᱜ ᱟᱛᱳ ᱢᱮᱱᱟᱜᱼᱟ, ᱟᱠᱚᱣᱟᱜ ᱟᱛᱳ ᱵᱟᱜᱟᱞ ᱨᱮ ᱟᱛᱳ ᱨᱮ ᱢᱤᱫᱴᱮᱡ ᱠᱩᱲᱤ ᱥᱟᱶᱛᱮ ᱩᱱᱤᱭᱟᱜ ᱫᱚ ᱞᱟᱵᱷ ᱮᱯᱷᱮᱭᱟᱨ ᱪᱟᱞᱟᱜ ᱠᱟᱱ ᱛᱟᱦᱮᱱᱟ᱾ ᱜᱟᱛᱮ ᱠᱚ, ᱡᱚᱛᱚᱣᱟᱜ ᱴᱷᱤᱠ ᱴᱷᱟᱠ ᱜᱮ ᱪᱟᱞᱟᱜ ᱠᱟᱱ ᱛᱟᱦᱮᱱᱟ, ᱡᱤᱱᱫᱮᱜᱤ ᱨᱮ ᱟᱹᱰᱤ ᱜᱮ ᱢᱚᱛᱞᱚᱵ ᱠᱷᱩᱥᱤ ᱨᱟᱹᱥᱠᱟᱹ ᱛᱟᱦᱮᱸ ᱞᱮᱱᱟ᱾ ᱞᱮᱠᱤᱱ ᱟᱪᱟᱱᱚᱠ ᱡᱟᱦᱟᱸ ᱩᱱᱤ ᱠᱩᱲᱤ ᱜᱤᱫᱽᱨᱟᱹᱭ ᱛᱟᱦᱮᱸ ᱞᱮᱱᱟ, ᱱᱚᱣᱟ ᱠᱟᱛᱷᱟᱭ ᱵᱟᱲᱟᱭ ᱠᱮᱫᱟ ᱠᱤ ᱨᱟᱠᱷᱤᱥᱟᱞ ᱢᱩᱨᱢᱩ ᱡᱟᱦᱟᱸᱭ ᱢᱮᱱᱟᱭᱟ, ᱱᱩᱭ ᱫᱚ ᱢᱤᱫᱴᱮᱡ ᱵᱟᱯᱞᱟ ᱠᱚᱲᱟ ᱠᱟᱱᱟᱭ᱾ ᱟᱨ ᱵᱟᱯᱞᱟ ᱥᱩᱢᱩᱝ ᱫᱚ ᱵᱟᱝ, ᱱᱩᱭ ᱨᱮᱱ ᱵᱟᱹᱦᱩ ᱢᱮᱱᱟᱭ ᱛᱟᱭᱟ ᱟᱨ ᱱᱩᱭ ᱨᱮᱱ ᱵᱟᱨᱭᱟ ᱜᱤᱫᱽᱨᱟᱹ ᱦᱚᱸ ᱢᱮᱱᱟᱜ ᱠᱤᱱ ᱛᱟᱭᱟ᱾ ᱜᱟᱛᱮ ᱠᱚ, ᱱᱚᱣᱟ ᱡᱟᱵᱮ ᱵᱟᱲᱟᱭ ᱠᱮᱫᱟ, ᱛᱟᱵ ᱩᱱᱤ ᱡᱟᱦᱟᱸ ᱠᱩᱲᱤ ᱜᱤᱫᱽᱨᱟᱹᱭ ᱛᱟᱦᱮᱸ ᱞᱮᱱᱟ, ᱱᱚᱣᱟ ᱦᱟᱨᱮᱠ ᱨᱤᱥᱛᱟ ᱩᱱᱤ ᱴᱷᱮᱡ ᱠᱷᱚᱡ ᱮ ᱛᱚᱲᱟᱣ ᱠᱮᱫᱟ᱾ ᱟᱨ ᱡᱟᱵ ᱪᱮᱫ ᱦᱚᱸ ᱨᱤᱥᱛᱟ ᱩᱱᱤ ᱥᱟᱶᱛᱮ ᱫᱚᱦᱚ ᱵᱟᱭ ᱢᱮᱱ ᱞᱮᱫᱟ, ᱛᱚ ᱩᱱᱨᱮ ᱱᱩᱭ ᱡᱟᱦᱟᱸ ᱨᱟᱠᱷᱤᱥᱟᱞ ᱢᱩᱨᱢᱩ ᱢᱮᱱᱟᱭᱟ, ᱱᱩᱭ ᱫᱚ ᱟᱹᱰᱤ ᱡᱟᱹᱥᱛᱤ ᱢᱚᱛᱞᱚᱵ ᱫᱩᱠᱷ ᱮ ᱵᱩᱡᱷᱟᱹᱣ ᱠᱮᱫᱟ ᱡᱤᱣᱤ ᱨᱮ᱾ ᱟᱨ ᱫᱩᱠ ᱪᱮᱫᱟᱜ ᱵᱟᱭ ᱵᱩᱡᱷᱟᱹᱣᱟ? ᱪᱮᱫᱟᱜ ᱥᱮ ᱱᱚᱝᱠᱟᱱ ᱥᱤᱪᱩᱭᱮᱥᱚᱱ ᱨᱮᱫᱚ ᱫᱩᱠ ᱜᱮ ᱵᱩᱡᱷᱟᱹᱜᱼᱟ᱾ ᱞᱮᱠᱤᱱ ᱜᱟᱛᱮ ᱠᱚ, ᱟᱨ ᱚᱱᱟ ᱡᱟᱦᱟᱸ ᱥᱟᱜᱽᱵᱟᱲᱤ ᱨᱮ ᱢᱤᱫᱴᱮᱡ ᱴᱟᱣᱟᱨ ᱛᱟᱦᱮᱸ ᱞᱮᱱᱟ, ᱚᱱᱟ ᱴᱟᱣᱟᱨ ᱨᱮ ᱩᱱᱤ ᱫᱚ ᱫᱟᱹᱲ ᱠᱟᱛᱮ ᱫᱮᱡ ᱮᱱᱟᱭ ᱟᱨ ᱡᱚᱛᱚ ᱦᱚᱲ ᱧᱮᱞ ᱧᱮᱞ ᱛᱮᱜᱮ ᱩᱱᱤ ᱫᱚ ᱯᱩᱨᱟᱹ ᱠᱮ ᱯᱩᱨᱟᱹ ᱴᱟᱣᱟᱨ ᱨᱮᱱᱟᱜ ᱮᱠᱫᱚᱢ ᱪᱚᱴ ᱯᱚᱭᱮᱱᱴ ᱛᱟᱠᱮ ᱫᱮᱡ ᱪᱩᱠᱟᱹᱣ ᱮᱱᱟ᱾ ᱡᱚᱛᱚ ᱦᱚᱲ ᱡᱟᱵ ᱱᱚᱣᱟ ᱠᱷᱚᱵᱚᱨ ᱠᱚ ᱵᱟᱲᱟᱭ ᱠᱮᱫᱟ, ᱟᱥᱯᱟᱥ ᱨᱮᱱᱟᱜ ᱮᱞᱟᱠᱟ ᱨᱮ ᱱᱚᱝᱠᱟ ᱵᱟᱲᱟᱭ ᱧᱟᱢ ᱮᱱᱟ ᱠᱤ ᱢᱤᱫᱴᱮᱡ ᱥᱟᱱᱛᱷᱟᱞ ᱠᱚᱲᱟ ᱡᱟᱦᱟᱸ ᱫᱚ ᱴᱟᱣᱟᱨ ᱨᱮ ᱫᱮᱡ ᱪᱩᱠᱟᱹᱣ ᱠᱟᱱᱟ ᱟᱨ ᱚᱸᱰᱮ ᱠᱷᱚᱱ ᱫᱚᱱ ᱨᱮᱱᱟᱜ ᱫᱷᱟᱢᱠᱤ ᱮᱢᱚᱜ ᱠᱟᱱᱟ᱾ ᱛᱚ ᱡᱚᱛᱚ ᱦᱚᱲ ᱚᱱᱟ ᱟᱥᱯᱟᱥ ᱨᱮᱱ, ᱢᱮᱱ ᱫᱟᱲᱮᱭᱟᱜᱼᱟ ᱵᱚᱱ ᱨᱟᱡᱽᱯᱟᱲᱟ ᱟᱛᱳ ᱥᱮ ᱥᱟᱜᱽᱵᱟᱲᱤ ᱟᱛᱳ ᱨᱮᱱ ᱡᱟᱦᱟᱸ ᱛᱤᱱᱟᱹᱜ ᱦᱚᱲ ᱜᱮᱠᱚ ᱛᱟᱦᱮᱸ ᱞᱮᱱᱟ, ᱮᱠᱫᱚᱢ ᱚᱱᱟ ᱴᱟᱣᱟᱨ ᱥᱩᱨ ᱨᱮᱠᱚ ᱯᱳᱸᱪᱷᱟᱣ ᱮᱱᱟ᱾ ᱟᱨ ᱫᱩᱠ ᱨᱮᱱᱟᱜ ᱠᱟᱛᱷᱟ ᱫᱚ ᱱᱚᱣᱟ ᱜᱟᱛᱮ ᱠᱚ, ᱠᱤ ᱡᱟᱦᱟᱸ ᱩᱱᱤ ᱨᱮᱱ ᱣᱟᱭᱤᱯᱷ ᱮ ᱛᱟᱦᱮᱸ ᱞᱮᱱᱟ, ᱡᱟᱦᱟᱸ ᱩᱱᱤ ᱵᱟᱹᱦᱩ ᱠᱩᱲᱤ ᱛᱟᱦᱮᱸ ᱞᱮᱱᱟᱭ, ᱩᱱᱤ ᱦᱚᱸᱭ ᱯᱳᱸᱪᱷᱟᱣ ᱠᱟᱱᱟ, ᱩᱱᱤ ᱨᱮᱱ ᱜᱤᱫᱽᱨᱟᱹ ᱦᱚᱸ ᱠᱤᱱ ᱯᱳᱸᱪᱷᱟᱣ ᱠᱟᱱᱟ᱾ ᱟᱨ ᱡᱚᱛᱚ ᱦᱚᱲ ᱛᱮᱠᱚ ᱢᱮᱛᱟᱭ ᱠᱟᱱᱟ ᱠᱤ ᱡᱟᱦᱟᱸ ᱞᱮᱠᱟ ᱛᱮᱦᱚᱸ ᱟᱬᱜᱚᱱ ᱢᱮ, ᱪᱮᱫᱟᱜ ᱥᱮ ᱜᱟᱛᱮ ᱠᱚ, ᱱᱚᱝᱠᱟᱱ ᱥᱤᱪᱩᱭᱮᱥᱚᱱ ᱨᱮᱫᱚ ᱦᱚᱲ ᱡᱟᱦᱟᱱᱟᱜ ᱜᱮᱠᱚ ᱠᱟᱹᱢᱤ ᱫᱟᱲᱮᱭᱟᱜᱼᱟ᱾ ᱚᱱᱟᱛᱮ ᱱᱩᱭ ᱡᱟᱦᱟᱸ ᱢᱤᱫᱴᱮᱡ ᱵᱟᱹᱦᱩ ᱠᱩᱲᱤ ᱢᱮᱱᱟᱭ ᱛᱟᱭᱟ, ᱩᱱᱤ ᱦᱚᱸ ᱨᱟᱜ ᱨᱟᱜ ᱛᱮ ᱟᱹᱰᱤ ᱜᱮ ᱫᱟᱭᱟ ᱜᱮ ᱧᱮᱞᱚᱜ ᱠᱟᱱᱟᱭ᱾ ᱟᱨᱮ ᱢᱮᱛᱟᱭ ᱠᱟᱱᱟ ᱠᱤ ᱡᱟᱦᱟᱸ ᱞᱮᱠᱟᱛᱮ ᱚᱸᱰᱮ ᱟᱬᱜᱚᱱ ᱨᱮᱱᱟᱜ ᱠᱳᱥᱤᱥ ᱢᱮ, ᱟᱬᱜᱚᱱ ᱢᱮ, ᱟᱬᱜᱚ ᱠᱟᱛᱮ ᱡᱚᱛᱚ ᱢᱟᱢᱞᱟ ᱦᱟᱸᱜ ᱵᱚᱱ ᱥᱚᱨᱴ ᱟᱣᱩᱴᱟ᱾ ᱞᱮᱠᱤᱱ ᱜᱟᱛᱮ ᱠᱚ, ᱩᱱᱤ ᱫᱚ ᱟᱬᱜᱚ ᱦᱚᱸ ᱵᱟᱭ ᱟᱬᱜᱚᱱ ᱠᱟᱱᱟ᱾ ᱟᱨ ᱡᱟᱵ ᱱᱚᱣᱟ ᱠᱟᱛᱷᱟ ᱚᱱᱟ ᱟᱥᱯᱟᱥ ᱨᱮ ᱡᱟᱦᱟᱸ ᱛᱷᱟᱱᱟ ᱢᱮᱱᱟᱜᱼᱟ, ᱢᱟᱥᱟᱞᱤᱭᱟ ᱛᱷᱟᱱᱟ ᱨᱮᱱ ᱯᱩᱞᱤᱥ ᱡᱟᱵ ᱱᱚᱣᱟ ᱥᱩᱪᱱᱟ ᱠᱚ ᱮᱢᱟᱜ ᱠᱚᱣᱟ, ᱛᱚ ᱯᱩᱞᱤᱥ ᱯᱩᱨᱟᱹ ᱟᱯᱱᱟ ᱫᱚᱞ ᱵᱚᱞ ᱠᱮ ᱥᱟᱛᱷ ᱱᱚᱰᱮ ᱠᱚ ᱯᱳᱸᱪᱷᱟᱜ ᱠᱟᱱᱟ᱾ ᱟᱨ 3-4 ᱜᱷᱚᱱᱴᱟ ᱦᱟᱭ ᱵᱷᱳᱞᱴᱮᱡᱽ ᱰᱨᱟᱢᱟ ᱠᱮ ᱵᱟᱫ ᱡᱟᱦᱟᱸ ᱞᱮᱠᱟᱛᱮ ᱩᱱᱤ ᱭᱩᱣᱚᱠ, ᱡᱟᱦᱟᱸᱭ ᱫᱚ ᱢᱮᱱ ᱫᱟᱲᱮ ᱥᱟᱱᱛᱟᱞ ᱠᱚᱲᱟ, ᱡᱟᱦᱟᱸᱭᱟᱜ ᱧᱩᱛᱩᱢ ᱫᱚ ᱦᱩᱭᱩᱜ ᱠᱟᱱᱟ ᱨᱟᱠᱷᱤᱥᱟᱞ ᱢᱩᱨᱢᱩ, ᱩᱱᱤ ᱠᱚ ᱟᱬᱜᱚᱭᱮᱫᱮᱭᱟ᱾ ᱡᱮᱭᱥᱮ ᱜᱮ ᱠᱚ ᱟᱬᱜᱚᱭᱮᱫᱮᱭᱟ, ᱯᱩᱞᱤᱥ ᱛᱷᱟᱱᱟ ᱠᱚ ᱤᱫᱤᱭᱮᱫᱮᱭᱟ ᱟᱨ ᱩᱱᱤ ᱠᱚ ᱯᱩᱪᱷᱛᱟᱪᱷᱮ ᱠᱟᱱᱟ᱾ ᱯᱩᱪᱷᱛᱟᱪᱷ ᱨᱮ ᱱᱚᱣᱟ ᱡᱟᱦᱟᱸ ᱟᱡ ᱥᱟᱶᱛᱮ ᱜᱷᱚᱴᱱᱟ ᱦᱩᱭ ᱠᱟᱱᱟ, ᱱᱚᱣᱟ ᱜᱷᱚᱴᱱᱟ ᱠᱮ ᱵᱟᱨᱮ ᱛᱮ ᱯᱩᱨᱟᱹ ᱰᱤᱴᱮᱞ ᱛᱮ ᱮᱠᱥᱯᱞᱮᱱ ᱠᱚ ᱠᱟᱱᱟᱭ, ᱯᱩᱨᱟᱹ ᱰᱤᱴᱮᱞ ᱛᱮ ᱞᱟᱹᱭ ᱟᱠᱚ ᱠᱟᱱᱟᱭ ᱠᱤ ᱤᱧ ᱥᱟᱶᱛᱮ ᱱᱚᱝᱠᱟ ᱜᱷᱚᱴᱱᱟ ᱜᱷᱚᱴᱟᱣᱱᱟ, ᱡᱟᱦᱟᱸ ᱣᱟᱡᱟ ᱛᱮ ᱤᱧ ᱫᱚ ᱱᱚᱝᱠᱟᱱᱟᱜ ᱠᱟᱫᱟᱢᱤᱧ ᱩᱴᱷᱟᱹᱣ ᱠᱮᱫᱟ᱾ ᱜᱟᱛᱮ ᱠᱚ, ᱛᱤᱦᱤᱧ ᱟᱵᱚᱣᱟᱜ ᱡᱟᱦᱟᱸ ᱥᱟᱱᱛᱟᱞ ᱥᱚᱢᱟᱡᱽ ᱨᱮᱱ ᱠᱚᱲᱟ ᱥᱮ ᱡᱟᱦᱟᱸ ᱛᱤᱱᱟᱹᱜ ᱜᱮ ᱱᱤᱛᱚᱜ ᱭᱩᱛᱷ ᱢᱮᱱᱟᱜ ᱠᱚᱣᱟ, ᱯᱟᱛᱟ ᱵᱟᱹᱱᱩᱜᱼᱟ ᱱᱩᱠᱩ ᱪᱮᱫ ᱞᱮᱠᱟᱱᱟᱜ, ᱢᱚᱛᱞᱚᱵ, ᱫᱤᱢᱟᱜᱽ ᱨᱮ ᱫᱤᱢᱟᱜᱽ ᱢᱮᱱᱟᱜ ᱛᱟᱠᱚᱣᱟ, ᱱᱚᱣᱟ ᱟᱵᱚ ᱵᱟᱵᱚᱱ ᱵᱩᱡᱷᱟᱹᱣ ᱧᱟᱢ ᱫᱟᱲᱮᱭᱟᱜ ᱠᱟᱱᱟ᱾ ᱪᱮᱫᱟᱜ ᱥᱮ ᱱᱤᱛᱚᱜ ᱵᱚᱱ ᱧᱮᱞᱮᱫ ᱠᱚᱣᱟ, ᱱᱚᱣᱟ ᱫᱚ ᱯᱮᱦᱞᱟ ᱜᱷᱚᱴᱱᱟ ᱫᱚ ᱵᱟᱝ ᱠᱟᱱᱟ᱾ ᱦᱟᱞ ᱯᱷᱤᱞᱦᱟᱞ ᱨᱮᱜᱮ ᱟᱞᱮᱭᱟᱜ ᱟᱥᱯᱟᱥ ᱥᱩᱨ ᱨᱮᱜᱮ ᱢᱤᱫᱴᱮᱡ ᱚᱱᱠᱟᱱᱤᱡ ᱠᱚᱲᱟ ᱜᱤᱫᱽᱨᱟᱹ, ᱡᱟᱦᱟᱸ ᱫᱚ ᱟᱡ ᱨᱮᱱ ᱡᱟᱦᱟᱸ ᱥᱟᱸᱜᱟᱛ ᱠᱩᱲᱤ ᱛᱟᱦᱮᱸ ᱞᱮᱱᱟ, ᱩᱱᱤ ᱥᱟᱶᱛᱮ ᱵᱟᱯᱞᱟᱜ ᱠᱷᱟᱹᱛᱤᱨ ᱛᱮ ᱢᱮᱱ ᱫᱟᱲᱮᱭᱟᱜᱼᱟ ᱵᱚᱱ ᱴᱟᱣᱟᱨ ᱨᱮ ᱫᱮᱡ ᱞᱮᱱᱟᱭ, ᱡᱟᱦᱟᱸ ᱫᱚ ᱟᱞᱮᱭᱟᱜ ᱱᱤᱢᱤᱭᱟ ᱜᱷᱟᱴ ᱛᱷᱟᱱᱟ ᱚᱱᱛᱚᱨᱜᱚᱛ ᱨᱮᱱᱟᱜ ᱜᱷᱚᱴᱱᱟ ᱠᱟᱱᱟ᱾ ᱟᱨᱦᱚᱸ ᱩᱥᱠᱮ ᱵᱟᱫ ᱜᱳᱢᱳ ᱨᱮ ᱢᱤᱫᱴᱮᱱ ᱱᱚᱝᱠᱟᱱᱟᱜ ᱜᱷᱚᱴᱱᱟ ᱵᱚᱱ ᱧᱮᱞ ᱧᱟᱢ ᱠᱮᱫᱟ, ᱡᱟᱦᱟᱸ ᱨᱮ ᱢᱤᱫᱴᱮᱱ ᱠᱩᱲᱤ ᱜᱤᱫᱽᱨᱟᱹ ᱜᱮ ᱴᱟᱣᱟᱨ ᱪᱮᱛᱟᱱ ᱨᱮ ᱫᱮᱡ ᱮᱱᱟᱭ ᱟᱨᱮ ᱢᱮᱱᱫᱟ, ᱩᱱᱤ ᱠᱚᱲᱟ ᱥᱟᱶᱛᱮ ᱟᱜᱟᱨ ᱵᱟᱯᱮ ᱵᱟᱯᱞᱟ ᱠᱟᱹᱧᱟ, ᱢᱮᱱᱠᱷᱟᱱ ᱤᱧ ᱱᱚᱰᱮ ᱠᱷᱚᱱᱤᱧ ᱫᱚᱱᱟ᱾ ᱱᱚᱜᱼᱚᱭ ᱱᱚᱝᱠᱟᱱᱟᱜ ᱜᱷᱚᱴᱱᱟ ᱱᱤᱛᱚᱜ ᱧᱮᱞ ᱧᱟᱢᱚᱜ ᱠᱟᱱᱟ᱾ ᱜᱟᱛᱮ ᱠᱚ, ᱱᱚᱝᱠᱟᱱᱟᱜ ᱜᱷᱚᱴᱱᱟ ᱦᱩᱭᱩᱜ ᱠᱟᱱ ᱠᱷᱟᱱ, ᱱᱚᱝᱠᱟᱱᱟᱜ ᱜᱷᱚᱴᱱᱟ ᱠᱷᱚᱱ ᱦᱚᱲ ᱥᱟᱵᱫᱷᱟᱱᱚᱜ ᱪᱟᱹᱦᱤ, ᱞᱮᱠᱤᱱ ᱱᱚᱝᱠᱟᱱᱟᱜ ᱜᱷᱚᱴᱱᱟ ᱠᱷᱚᱱ ᱱᱟᱭᱟ ᱢᱳᱴᱤᱵᱷᱮᱥᱚᱱ ᱠᱚ ᱧᱟᱢ ᱮᱫᱟ᱾ ᱩᱱᱠᱩ ᱠᱚ ᱥᱚᱪᱫᱟ ᱠᱤ ᱟᱜᱟᱨ ᱤᱧ ᱦᱚᱸ ᱱᱚᱣᱟ ᱪᱤᱡᱽ ᱵᱟᱝ ᱯᱩᱨᱟᱹᱣᱮᱱ ᱛᱤᱧᱟᱹ, ᱢᱮᱱᱠᱷᱟᱱ ᱤᱧ ᱦᱚᱸ ᱱᱚᱝᱠᱟᱧ ᱠᱟᱹᱢᱤᱭᱟ᱾ ᱱᱚᱣᱟ ᱪᱤᱡᱽ ᱠᱷᱚᱱ ᱢᱤᱫᱴᱮᱡ ᱢᱳᱴᱤᱵᱷᱮᱥᱚᱱ ᱠᱚ ᱧᱟᱢ ᱮᱫᱟ᱾ ᱛᱟᱵ ᱜᱮᱛᱚ ᱮᱠ ᱥᱮ ᱮᱠ ᱜᱷᱟᱴᱱᱟ ᱦᱩᱭᱩᱜ ᱛᱮᱜᱮ ᱢᱮᱱᱟᱜᱼᱟ, ᱛᱟᱵ ᱜᱮᱛᱚ ᱱᱚᱝᱠᱟᱱᱟᱜ ᱨᱤᱯᱤᱴᱮᱰ ᱜᱷᱟᱴᱱᱟ ᱦᱩᱭᱩᱜ ᱛᱮᱜᱮ ᱢᱮᱱᱟᱜᱼᱟ᱾ ᱛᱤᱦᱤᱧ ᱫᱩᱢᱠᱟ ᱨᱮ, ᱩᱥᱠᱮ ᱵᱟᱫ ᱚᱱᱟ ᱠᱷᱚᱱ ᱞᱟᱦᱟ ᱨᱮ ᱟᱵᱚ ᱡᱟᱢᱛᱟᱲᱟ ᱨᱮᱵᱚᱱ ᱧᱮᱞ ᱧᱟᱢ ᱮᱫᱟ, ᱥᱮ ᱟᱵᱚᱣᱟᱜ ᱜᱤᱨᱤᱰᱤ ᱨᱮᱵᱚᱱ ᱧᱮᱞ ᱧᱟᱢ ᱮᱫᱟ, ᱥᱮ ᱟᱵᱚ ᱯᱟᱹᱠᱩᱲ ᱨᱮᱵᱚᱱ ᱧᱮᱞ ᱧᱟᱢ ᱮᱫᱟ, ᱜᱳᱰᱰᱟ ᱨᱮᱵᱚᱱ ᱧᱮᱞ ᱧᱟᱢ ᱮᱫᱟ, ᱱᱚᱝᱠᱟᱱᱟᱜ ᱜᱷᱟᱴᱱᱟ ᱦᱩᱭᱩᱜ ᱛᱮᱜᱮ ᱞᱟᱜᱟᱛᱟᱨ ᱢᱮᱱᱟᱜᱼᱟ᱾ ᱪᱮᱫ ᱥᱳᱞᱮ ᱯᱷᱤᱞᱢ ᱨᱮᱱᱟᱜ ᱚᱱᱟ ᱵᱤᱨᱩᱣᱟᱜ ᱥᱤᱱ ᱫᱚ ᱵᱟᱥᱚᱱᱛᱤ ᱧᱟᱢ ᱞᱟᱹᱜᱤᱫ ᱛᱮ ᱡᱟᱦᱟᱸ ᱯᱟᱱᱤ ᱴᱟᱝᱠᱤ ᱨᱮ ᱫᱮᱡ ᱠᱟᱛᱮ ᱟᱹᱰᱤ ᱡᱟᱹᱥᱛᱤ ᱦᱟᱭ ᱵᱷᱳᱞᱴᱮᱡᱽ ᱰᱨᱟᱢᱟ ᱞᱮᱫᱟ, ᱚᱱᱟ ᱫᱚ ᱦᱟᱨᱮᱠ ᱦᱚᱲᱟᱜ ᱫᱤᱢᱟᱜᱽ ᱨᱮ ᱦᱮᱡ ᱩᱛᱟᱹᱨ ᱮᱱᱟ, ᱥᱮ ᱦᱟᱨᱮᱠ ᱦᱚᱲ ᱚᱱᱠᱟ ᱜᱮ ᱠᱚᱯᱤ ᱠᱚ ᱢᱮᱱ ᱮᱫᱟ? ᱵᱟᱲᱟᱭ ᱵᱟᱝ ᱧᱟᱢᱚᱜ ᱠᱟᱱᱟ ᱱᱮᱛᱟᱨ ᱨᱮᱱ ᱭᱩᱛᱷ ᱟᱹᱠᱷᱤᱨ ᱪᱮᱫᱟᱜ ᱠᱚ ᱱᱚᱝᱠᱟᱭᱮᱫᱟ᱾ ᱜᱟᱛᱮ ᱠᱚ, ᱱᱚᱣᱟ ᱨᱮ ᱥᱟᱱᱟᱢ ᱠᱷᱚᱱ ᱤᱱᱴᱟᱨᱮᱥᱴᱤᱝ ᱯᱚᱭᱮᱱᱴ ᱫᱚ ᱱᱚᱣᱟ ᱠᱟᱱᱟ, ᱡᱟᱦᱟᱸᱭ ᱥᱟᱶᱛᱮ ᱫᱩᱞᱟᱹᱲ ᱥᱟᱹᱜᱟᱹᱭ ᱥᱮᱵᱚᱱ ᱢᱮᱱ ᱫᱟᱲᱮᱭᱟᱜᱼᱟ ᱞᱟᱵᱷ ᱮᱯᱷᱮᱭᱟᱨ ᱛᱟᱦᱮᱱ, ᱱᱚᱣᱟ ᱫᱚ ᱠᱳᱭ ᱢᱟᱨᱟᱝ ᱪᱤᱡᱽ ᱫᱚ ᱵᱟᱝ ᱠᱟᱱᱟ᱾ ᱞᱮᱠᱤᱱ ᱟᱜᱟᱨ ᱢᱤᱫᱴᱮᱡ ᱚᱱᱠᱟᱱᱤᱡ ᱥᱟᱱᱛᱷᱟᱞ ᱠᱚᱲᱟ, ᱢᱤᱫᱴᱮᱡ ᱚᱱᱠᱟᱱᱤᱡ ᱥᱟᱱᱛᱷᱟᱞ ᱠᱚᱲᱟ ᱡᱟᱦᱟᱸ ᱫᱚ ᱚᱞᱨᱮᱰᱤ ᱩᱱᱤ ᱫᱚ ᱵᱟᱯᱞᱟ ᱠᱚᱲᱟ ᱠᱟᱱᱟ, ᱚᱞᱨᱮᱰᱤ ᱩᱱᱤ ᱨᱮᱱ ᱵᱟᱹᱦᱩ ᱢᱮᱱᱟᱭ ᱛᱟᱭᱟ, ᱚᱞᱨᱮᱰᱤ ᱩᱱᱤ ᱨᱮᱱ ᱵᱟᱨᱭᱟ ᱜᱤᱫᱽᱨᱟᱹ ᱢᱮᱱᱟᱜ ᱠᱤᱱ ᱛᱟᱭᱟ, ᱩᱱᱠᱤᱱ ᱨᱮᱱ ᱜᱤᱫᱽᱨᱟᱹᱣᱟᱜ ᱯᱷᱤᱭᱩᱪᱟᱨ ᱠᱮ ᱵᱟᱨᱮ ᱛᱮ ᱥᱚᱪ ᱪᱟᱦᱤ, ᱟᱡ ᱨᱮᱱ ᱡᱟᱦᱟᱸ ᱣᱟᱭᱤᱯᱷ ᱢᱮᱱᱟᱭᱟ ᱩᱱᱤᱭᱟᱜ ᱯᱷᱤᱭᱩᱪᱟᱨ ᱪᱮᱫ ᱞᱮᱠᱟ ᱵᱨᱟᱭᱤᱴ ᱫᱟᱲᱮᱭᱟᱜᱼᱟ ᱚᱱᱟ ᱵᱟᱨᱮ ᱛᱮ ᱥᱚᱪ ᱪᱟᱦᱤ᱾ ᱞᱮᱠᱤᱱ ᱛᱤᱦᱤᱧ ᱥᱟᱱᱛᱷᱟᱞ ᱭᱩᱣᱟ ᱥᱮ ᱡᱟᱦᱟᱱᱤᱡ ᱭᱩᱣᱟ ᱜᱮ, ᱥᱟᱱᱛᱷᱟᱞ ᱫᱚ ᱵᱟᱵᱚᱱ ᱢᱮᱱ ᱫᱟᱲᱮᱭᱟᱠᱚᱣᱟ, ᱛᱤᱦᱤᱧ ᱭᱩᱣᱟ ᱥᱮ ᱵᱚᱱ ᱢᱮᱱ ᱫᱟᱲᱮᱭᱟᱠᱚᱣᱟ ᱟᱵᱚᱣᱟᱜ ᱥᱚᱢᱟᱡᱽ ᱨᱮᱱ ᱦᱚᱲ ᱚᱱᱠᱟᱱᱟᱜ ᱨᱟᱥᱛᱟ ᱠᱚ ᱟᱯᱱᱟᱣ ᱮᱫᱟ ᱡᱟᱦᱟᱸ ᱨᱮᱱᱟᱜ ᱫᱟᱜ ᱮᱱᱰ ᱫᱚ ᱟᱹᱰᱤ ᱜᱮ ᱢᱚᱛᱞᱚᱵ ᱵᱟᱹᱲᱤᱡ ᱛᱟᱹᱨᱤᱠᱟ ᱛᱮ ᱦᱩᱭ ᱫᱟᱲᱮᱭᱟᱜᱼᱟ, ᱟᱹᱰᱤ ᱜᱮ ᱚᱱᱟ ᱨᱮᱱᱟᱜ ᱵᱮᱥ ᱫᱚ ᱵᱟᱝ ᱦᱩᱭ ᱫᱟᱲᱮᱭᱟᱜᱼᱟ ᱚᱱᱟ ᱨᱮᱱᱟᱜ ᱫᱟᱜ ᱮᱱᱰ ᱫᱚ᱾ ᱞᱮᱠᱤᱱ ᱯᱷᱤᱨ ᱵᱷᱤ ᱱᱚᱝᱠᱟᱱᱟᱜ ᱠᱟᱢ ᱨᱮᱱᱟᱜ ᱟᱧᱡᱟᱢ ᱠᱚ ᱮᱢᱟᱜ ᱠᱟᱱᱟ᱾ ᱛᱤᱦᱤᱧ ᱡᱤᱛᱟ ᱡᱟᱜᱽᱛᱟ ᱥᱟᱹᱵᱩᱛ ᱟᱵᱚ ᱫᱩᱢᱠᱟ ᱨᱮᱱᱟᱜ ᱡᱟᱦᱟᱸ ᱢᱟᱥᱟᱞᱤᱭᱟᱹ ᱛᱷᱟᱱᱟ ᱚᱱᱛᱚᱨᱜᱚᱛ ᱡᱟᱦᱟᱸ ᱢᱤᱫᱴᱮᱱ ᱟᱛᱳ ᱦᱩᱭᱩᱜ ᱠᱟᱱᱟ ᱥᱟᱜᱽᱵᱟᱲᱤ ᱟᱛᱳ ᱨᱮᱱᱟᱜ ᱴᱟᱣᱟᱨ, ᱡᱤᱭᱳ ᱴᱟᱣᱟᱨ ᱨᱮ ᱫᱮᱡ ᱟᱠᱟᱱ ᱢᱤᱫᱴᱮᱱ ᱥᱟᱱᱛᱷᱟᱞ ᱠᱚᱲᱟ ᱟᱵᱚᱭ ᱮᱢᱟᱣᱟᱵᱚᱱ ᱠᱟᱱᱟ᱾ ᱱᱩᱭ ᱫᱚ ᱪᱮᱫ ᱥᱟᱵᱤᱛ ᱥᱟᱱᱟᱭᱮᱫᱮᱭᱟ? ᱟᱵᱚᱣᱟᱜ ᱥᱚᱢᱟᱡᱽ ᱨᱮᱱ ᱡᱟᱦᱟᱸ ᱭᱩᱣᱟ ᱢᱮᱱᱟᱜ ᱠᱚᱣᱟ, ᱪᱮᱫ ᱥᱟᱸᱫᱮᱥ ᱮᱢᱟᱣ ᱠᱚᱣᱟᱭ ᱢᱮᱱ ᱮᱫᱟ? ᱜᱟᱛᱮ ᱠᱚ, ᱱᱚᱝᱠᱟᱱᱟᱜ ᱜᱷᱟᱴᱱᱟ ᱜᱮ ᱟᱵᱚᱣᱟᱜ ᱥᱚᱢᱟᱡᱽ ᱨᱮᱱ ᱠᱩᱪ ᱚᱱᱠᱟ ᱢᱚᱛᱞᱚᱵ ᱟᱫ ᱠᱷᱟᱯᱲᱤ ᱡᱟᱦᱟᱸ ᱭᱩᱣᱟ ᱢᱮᱱᱟᱜ ᱠᱚᱣᱟ, ᱩᱱᱠᱩ ᱯᱩᱨᱟᱹ ᱠᱮ ᱯᱩᱨᱟᱹ ᱢᱳᱴᱤᱵᱷᱮᱴ ᱩᱛᱟᱹᱨᱮᱫ ᱠᱚᱣᱟ᱾ ᱟᱨ ᱦᱤᱡᱩᱜ ᱠᱟᱱ ᱴᱟᱭᱤᱢ ᱨᱮ ᱱᱚᱝᱠᱟ ᱜᱮ ᱟᱨᱦᱚᱸ ᱜᱷᱟᱴᱱᱟ ᱵᱚᱱ ᱧᱮᱞ ᱧᱟᱢᱟ᱾ ᱪᱮᱫᱟᱜ ᱥᱮ ᱠᱩᱪ ᱦᱚᱲ ᱫᱚ ᱡᱮ ᱱᱚᱝᱠᱟᱱᱟᱜ ᱜᱷᱟᱴᱱᱟ ᱦᱩᱭᱩᱜ ᱠᱟᱱ ᱠᱷᱟᱱ ᱚᱱᱟ ᱠᱷᱚᱱ ᱠᱚ ᱢᱮᱱ ᱮᱫᱟ ᱠᱤ ᱱᱚᱝᱠᱟᱱᱟᱜ ᱜᱷᱟᱴᱱᱟ ᱫᱚ ᱵᱟᱵᱚᱱ ᱠᱟᱹᱢᱤᱭᱟ, ᱱᱚᱝᱠᱟ ᱫᱚ ᱛᱤᱥ ᱦᱚᱸ ᱵᱟᱹᱧ ᱠᱟᱹᱢᱤᱭᱟ᱾ ᱞᱮᱠᱤᱱ ᱟᱜᱟᱨ ᱠᱩᱪ ᱦᱚᱲ ᱢᱮᱱᱟᱜ ᱠᱚᱣᱟ ᱱᱚᱣᱟ ᱠᱚ ᱪᱤᱡᱽ ᱧᱮᱞ ᱠᱟᱛᱮ, ᱟᱨᱮ ᱴᱟᱣᱟᱨ ᱠᱤ ᱛᱚ ᱵᱟᱛ ᱦᱮ, ᱤᱧ ᱦᱚᱸ ᱴᱟᱣᱟᱨ ᱨᱤᱧ ᱫᱮᱡ ᱫᱟᱲᱮᱜ ᱜᱮᱭᱟ, ᱤᱧ ᱦᱚᱸ ᱴᱟᱣᱟᱨ ᱨᱮ ᱫᱮᱡ ᱠᱟᱛᱮ ᱦᱚᱲ ᱱᱚᱝᱠᱟᱱᱟᱜ ᱪᱤᱡᱽ ᱤᱧ ᱢᱮᱛᱟ ᱫᱟᱲᱮᱭᱟᱠᱚ ᱜᱮᱭᱟ᱾ ᱞᱟᱥᱴ ᱨᱮ ᱦᱳ ᱥᱟᱠᱛᱟ ᱦᱮ ᱠᱤ ᱯᱨᱚᱥᱟᱥᱚᱱ ᱠᱚ ᱦᱤᱡᱩᱜᱼᱟ ᱟᱨ ᱤᱧᱟᱹᱜ ᱡᱟᱦᱟᱸ ᱛᱤᱱᱟᱹᱜ ᱢᱟᱝ ᱢᱮᱱᱟᱜᱼᱟ ᱡᱚᱛᱚ ᱢᱟᱝ ᱠᱚ ᱯᱩᱨᱟᱹᱣ ᱛᱤᱧᱟᱹ᱾ ᱜᱟᱛᱮ ᱠᱚ, ᱯᱨᱚᱥᱟᱥᱚᱱ ᱟᱢᱟᱜ ᱟᱜᱟᱨ ᱢᱟᱝ ᱞᱤᱜᱟᱞ ᱛᱟᱹᱨᱤᱠᱟ ᱛᱮ ᱢᱮᱱᱟᱜᱼᱟ ᱛᱚ ᱡᱟᱹᱨᱩᱲ ᱠᱚ ᱯᱩᱨᱟᱹᱣ ᱛᱟᱢᱟ, ᱞᱮᱠᱤᱱ ᱟᱢᱟᱜ ᱢᱟᱝ ᱡᱟᱦᱟᱸ ᱫᱚ ᱠᱟᱹᱱᱩᱱ ᱠᱮ ᱠᱷᱤᱞᱟᱯ ᱢᱮᱱᱟᱜᱼᱟ, ᱛᱚ ᱯᱨᱚᱥᱟᱥᱚᱱ ᱫᱚ ᱪᱮᱫ ᱚᱠᱚᱭ ᱦᱚᱸ ᱵᱟᱠᱚ ᱢᱟᱱᱟᱣ ᱛᱟᱢᱟ᱾ ᱟᱨ ᱱᱚᱝᱠᱟ ᱫᱮᱡ ᱠᱟᱛᱮ, ᱴᱟᱣᱟᱨ ᱨᱮ ᱫᱮᱡ ᱠᱟᱛᱮ, ᱟᱯᱱᱟᱨᱟᱜ ᱡᱤᱣᱤ ᱤᱫᱤ ᱨᱮᱱᱟᱜ ᱫᱷᱟᱢᱠᱤ ᱮᱢ ᱠᱟᱛᱮ, ᱟᱜᱟᱨ ᱡᱟᱦᱟᱸᱭ ᱦᱚᱲ ᱥᱟᱶᱛᱮ ᱟᱜᱟᱨ ᱟᱢ ᱠᱚ ᱵᱟᱯᱞᱟ ᱦᱚᱸᱠᱚ ᱵᱟᱯᱞᱟ ᱠᱟᱢ ᱠᱟᱱᱟ, ᱛᱚ ᱪᱮᱫ ᱟᱢᱟᱜ ᱞᱟᱭᱤᱯᱷ ᱥᱟᱠᱥᱮᱥᱯᱷᱩᱞ ᱛᱟᱦᱮᱱᱟ? ᱪᱮᱫ ᱟᱢᱟᱜ ᱞᱟᱭᱤᱯᱷ ᱥᱟᱠᱥᱮᱥᱯᱷᱩᱞ ᱛᱟᱦᱮᱱᱟ? ᱜᱟᱯᱟ ᱠᱟᱞ ᱡᱟᱦᱟᱸ ᱞᱮᱠᱟᱱᱟᱜ ᱯᱨᱚᱵᱞᱮᱢ ᱟᱜᱟᱨ ᱟᱢᱟᱜ ᱞᱟᱭᱤᱯᱷ ᱨᱮ ᱦᱤᱡᱩᱜᱼᱟ, ᱯᱷᱤᱨ ᱛᱮ ᱟᱢ ᱚᱱᱟ ᱴᱟᱣᱟᱨ ᱞᱟᱭᱤᱱ ᱜᱮᱢ ᱫᱤᱥᱟᱹᱭᱟ, ᱯᱷᱤᱨ ᱛᱮ ᱟᱢ ᱚᱱᱟ ᱡᱤᱭᱳ ᱴᱟᱣᱟᱨ ᱜᱮᱢ ᱫᱤᱥᱟᱹᱭᱟ, ᱡᱟᱦᱟᱸ ᱨᱮ ᱟᱢ ᱫᱮᱡ ᱠᱟᱛᱮ ᱟᱢᱟᱜ ᱡᱟᱦᱟᱸ ᱱᱚᱣᱟ ᱠᱷᱣᱟᱭᱤᱥ ᱛᱟᱦᱮᱸ ᱞᱮᱱ ᱛᱟᱢᱟ, ᱱᱚᱣᱟ ᱯᱩᱨᱟᱹᱣ ᱞᱮᱱ ᱛᱟᱢᱟ᱾ ᱛᱚ ᱜᱟᱛᱮ ᱠᱚ, ᱛᱤᱦᱤᱧ ᱟᱵᱚᱨᱮᱱ ᱭᱩᱛᱷ ᱚᱠᱟ ᱥᱮᱫ ᱠᱚ ᱪᱟᱞᱟᱜ ᱠᱟᱱᱟ, ᱚᱠᱟ ᱰᱟᱭᱨᱮᱠᱥᱚᱱ ᱨᱮᱠᱚ ᱪᱟᱞᱟᱜ ᱠᱟᱱᱟ? ᱣᱮᱞ, ᱟᱯᱮ ᱠᱚᱢᱮᱱᱴ ᱥᱮᱠᱥᱚᱱ ᱨᱮ ᱞᱟᱹᱭ ᱛᱟᱵᱚᱱ ᱯᱮ, ᱪᱮᱫ ᱢᱤᱫᱴᱮᱡ ᱵᱟᱯᱞᱟ ᱠᱚᱲᱟ ᱡᱟᱦᱟᱸᱭ ᱠᱩᱲᱤ ᱜᱤᱫᱽᱨᱟᱹ ᱥᱟᱶᱛᱮ ᱮᱯᱷᱟᱭᱟᱨ ᱫᱚᱦᱚᱭ, ᱱᱚᱣᱟ ᱢᱚᱛᱞᱚᱵ ᱵᱮᱥ ᱜᱮᱭᱟ ᱥᱮ ᱵᱟᱹᱲᱤᱡᱼᱟ? ᱠᱚᱢᱮᱱᱴ ᱥᱮᱠᱥᱚᱱ ᱨᱮ ᱞᱟᱹᱭ ᱛᱟᱵᱚᱱ ᱯᱮ᱾ ᱥᱟᱛᱷ ᱨᱮ ᱱᱚᱣᱟ ᱦᱚᱸ ᱞᱟᱹᱭ ᱛᱟᱵᱚᱱ ᱯᱮ ᱠᱤ ᱚᱠᱟᱴᱟᱜ ᱡᱤᱞᱟ ᱠᱷᱚᱱ ᱟᱯᱮ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ᱾ ᱟᱨ ᱫᱩᱢᱠᱟ ᱟᱥᱯᱟᱥ ᱢᱟᱥᱟᱞᱤᱭᱟᱹ ᱛᱷᱟᱱᱟ ᱥᱮ ᱫᱩᱢᱠᱟ ᱨᱮᱱ ᱡᱟᱦᱟᱸ ᱛᱤᱱᱟᱹᱜ ᱚᱰᱤᱭᱮᱱᱥ ᱜᱮ ᱢᱮᱱᱟᱜ ᱯᱮᱭᱟ, ᱟᱜᱟᱨ ᱱᱚᱣᱟ ᱵᱷᱤᱰᱤᱭᱳ ᱯᱮ ᱧᱮᱞ ᱮᱫᱟ, ᱛᱚ ᱱᱚᱣᱟ ᱜᱷᱚᱴᱱᱟ ᱠᱮ ᱵᱟᱨᱮ ᱛᱮ ᱡᱟᱹᱨᱩᱲ ᱯᱮ ᱠᱚᱢᱮᱱᱴᱟ᱾ ᱥᱛᱷᱟᱱᱤᱭᱚ ᱦᱚᱲᱟᱜ ᱠᱮᱦᱱᱟ ᱢᱮᱱᱟᱜᱼᱟ ᱠᱤ ᱡᱟᱦᱟᱸ ᱩᱱᱤ ᱠᱩᱲᱤ ᱜᱤᱫᱽᱨᱟᱹᱭ ᱛᱟᱦᱮᱸ ᱞᱮᱱᱟ, ᱩᱱᱤ ᱠᱩᱲᱤ ᱜᱤᱫᱽᱨᱟᱹ ᱱᱩᱭ ᱫᱚᱭ ᱢᱚᱛᱞᱚᱵ ᱮ ᱤᱭᱟᱹ ᱠᱮᱫᱮᱭᱟ, ᱢᱮᱛᱟᱣ ᱫᱮᱭᱟ, "ᱟᱢ ᱥᱟᱶᱛᱮ ᱠᱳᱭ ᱵᱷᱤ ᱨᱤᱥᱛᱟ ᱵᱟᱹᱧ ᱫᱚᱦᱚᱭᱟ, ᱪᱮᱫᱟᱜ ᱥᱮ ᱟᱢ ᱫᱚᱢ ᱵᱟᱯᱞᱟ ᱠᱚᱲᱟ ᱠᱟᱱᱟ᱾" ᱟᱨ ᱚᱱᱟ ᱛᱟᱭᱚᱢ ᱜᱮ ᱱᱩᱭ ᱫᱚ ᱱᱚᱰᱮ ᱠᱷᱚᱱ ᱫᱟᱹᱲ ᱦᱮᱡ ᱠᱟᱛᱮ ᱥᱟᱠᱵᱟᱲᱤ ᱴᱟᱣᱟᱨ ᱨᱮ ᱫᱮᱡ ᱮᱱᱟᱭ᱾ ᱱᱚᱝᱠᱟᱱᱟᱜ ᱜᱷᱚᱴᱱᱟ ᱠᱟᱱ ᱜᱮᱭᱟ᱾ ᱵᱟᱠᱤ ᱟᱨ ᱡᱟᱦᱟᱱᱟᱜ ᱜᱷᱚᱴᱱᱟ ᱱᱚᱣᱟ ᱵᱟᱨᱮᱛᱮ ᱟᱜᱟᱨ ᱯᱮ ᱵᱟᱲᱟᱭᱟ, ᱢᱮᱱᱠᱷᱟᱱ ᱰᱤᱴᱮᱞᱥ ᱛᱮ ᱡᱟᱦᱟᱱᱟᱜ ᱠᱳᱭ ᱚᱱᱠᱟᱱᱟᱜ ᱪᱤᱡᱽ ᱡᱟᱦᱟᱸ ᱫᱚ ᱪᱷᱩᱴᱟᱹᱜ ᱠᱟᱱᱟ, ᱛᱚ ᱠᱚᱢᱮᱱᱴ ᱥᱮᱠᱥᱚᱱ ᱨᱮ ᱮᱠᱪᱩᱭᱟᱞ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱟᱨ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱨᱮ ᱟᱯᱮᱭᱟᱜ ᱫᱟᱢᱟᱱ ᱟᱨ ᱵᱷᱮᱞᱩᱭᱮᱵᱚᱞ ᱥᱚᱢᱚᱭ ᱯᱮ ᱮᱢ ᱠᱮᱫᱟ, ᱚᱱᱟ ᱠᱷᱟᱹᱛᱤᱨ ᱛᱮ ᱤᱧ ᱛᱚᱨᱚᱯ ᱥᱮᱫ ᱠᱷᱚᱱ ᱟᱭᱢᱟ ᱟᱭᱢᱟ ᱥᱟᱨᱦᱟᱣ᱾ ᱧᱟᱯᱟᱢ ᱠᱟᱱᱟ ᱵᱚᱱ ᱦᱟᱸᱜ ᱥᱟᱱᱛᱷᱟᱞᱤ ᱨᱮᱱᱟᱜ ᱟᱨ ᱢᱤᱫᱴᱮᱡ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱢᱟ ᱮᱱᱠᱷᱟᱱ ᱤᱧ ᱛᱚᱨᱚᱯ ᱥᱮᱫ ᱠᱷᱚᱱ ᱟᱭᱢᱟ ᱟᱭᱢᱟ ᱥᱟᱨᱦᱟᱣ ᱟᱨ ᱡᱚᱦᱟᱨ᱾